ᱵᱟᱝᱟ, ᱵᱟᱝᱟ, ᱦᱟᱯᱮ, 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 ᱟᱢ ᱛᱷᱤᱨᱚᱜ ᱢᱮ᱾ ᱦᱮᱸ, ᱦᱮᱸ᱾ ᱟᱢ ᱱᱚᱰᱮ ᱵᱟᱢ ᱢᱮᱱ ᱫᱟᱲᱮᱭᱟᱜᱼᱟ᱾ ᱛᱚ ᱜᱟᱛᱮ ᱠᱚ, ᱟᱨ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ, ᱛᱮᱦᱮᱧᱟᱜ ᱵᱷᱤᱰᱤᱭᱳ ᱨᱮᱫᱚᱧ ᱩᱫᱩᱜ ᱟᱵᱚᱱᱟ ᱡᱮ ᱯᱟᱹᱦᱤᱞ ᱨᱮ ᱠᱟᱹᱴᱤᱡ ᱦᱩᱰᱤᱧ ᱢᱟᱪᱷᱟ ᱢᱤᱫᱴᱮᱡ ᱵᱷᱤᱰᱤᱭᱳ ᱠᱞᱤᱯ ᱯᱮ ᱧᱮᱞ ᱠᱮᱫᱟ᱾ ᱚᱱᱟ ᱵᱷᱤᱰᱤᱭᱳ ᱠᱞᱤᱯ ᱨᱮ ᱛᱚ ᱩᱱᱤ ᱜᱚᱜᱚ ᱦᱚᱲ ᱧᱮᱞ ᱠᱮᱫ ᱜᱮᱭᱟ ᱯᱮ ᱡᱮ ᱜᱚᱴᱟ ᱟᱛᱳ ᱨᱮᱱ ᱦᱚᱲᱮ ᱞᱟᱸᱜᱟ ᱪᱟᱵᱟᱣ ᱟᱠᱟᱫ ᱠᱚᱣᱟ, ᱴᱷᱤᱠ ᱜᱮᱭᱟ᱾ ᱛᱚ ᱵᱟᱝᱢᱟ ᱵᱚᱞᱮ ᱵᱟᱲᱟᱭᱚᱜ ᱠᱟᱱᱟ ᱱᱚᱝᱠᱟ ᱜᱮ ᱩᱱᱤ ᱜᱚᱜᱚ ᱦᱚᱲ ᱡᱮᱴᱟ ᱵᱟᱹᱦᱩ ᱠᱩᱲᱤ, ᱜᱚᱜᱚ ᱦᱚᱲ ᱫᱚ ᱵᱟᱹᱦᱩ ᱠᱩᱲᱤ ᱠᱟᱱᱟᱭ, ᱚᱱᱟ ᱚᱲᱟᱜ ᱨᱮᱱ ᱵᱟᱹᱦᱩ ᱠᱩᱲᱤ ᱠᱟᱱᱟᱭ, ᱴᱷᱤᱠ ᱜᱮᱭᱟ᱾ ᱵᱟᱝᱢᱟ ᱵᱚᱞᱮ ᱵᱟᱲᱟᱭ ᱠᱟᱱᱟ ᱱᱚᱝᱠᱟ ᱜᱮ ᱡᱮ ᱵᱚᱞᱮ ᱩᱱᱤ ᱵᱟᱹᱦᱩ ᱠᱩᱲᱤ ᱫᱚ ᱠᱟᱛᱷᱟ ᱢᱤᱫᱴᱮᱡ ᱰᱟᱹᱝ ᱠᱩᱰᱟᱹᱢ ᱫᱩᱣᱟᱹᱨ ᱛᱮ, ᱵᱟᱲᱜᱮ ᱫᱩᱣᱟᱹᱨ ᱛᱮ ᱟᱫᱮᱨ ᱞᱮᱫᱮᱭᱟ, ᱴᱷᱤᱠ ᱜᱮᱭᱟ᱾ ᱛᱚ ᱚᱱᱟ ᱵᱟᱲᱜᱮ ᱫᱩᱣᱟᱹᱨ ᱛᱮ ᱟᱫᱮᱨ ᱞᱮᱫᱮᱭᱟ, ᱛᱚ ᱩᱱᱤ ᱠᱚᱲᱟ ᱚᱠᱟ ᱨᱮᱱ ᱠᱟᱱᱟᱭ ᱟᱨ ᱚᱱᱟ ᱜᱷᱚᱴᱱᱟ ᱚᱠᱟᱨᱮ ᱜᱷᱚᱴᱟᱣ ᱠᱟᱱᱟ, ᱚᱠᱟ ᱨᱮᱱᱟᱜ ᱠᱟᱱᱟ, ᱴᱷᱤᱠ ᱜᱮᱭᱟ᱾ ᱱᱚᱣᱟ ᱵᱷᱤᱰᱤᱭᱳ ᱨᱮᱫᱚ ᱱᱚᱣᱟ ᱜᱤᱧ ᱞᱟᱹᱭ ᱵᱚᱱᱟ, ᱱᱚᱣᱟ ᱜᱤᱧ ᱵᱟᱲᱟᱭ ᱦᱚᱪᱚ ᱵᱚᱱᱟ, ᱴᱷᱤᱠ ᱜᱮᱭᱟ᱾ ᱱᱚᱣᱟ ᱚᱱᱟ ᱛᱮᱜᱤᱧ ᱢᱮᱱᱟ ᱜᱟᱛᱮ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ, ᱞᱟᱭᱤᱠ ᱛᱟᱵᱚᱱ, ᱠᱚᱢᱮᱱᱴ ᱛᱟᱵᱚᱱ, ᱴᱷᱤᱠ ᱜᱮᱭᱟ᱾ ᱟᱨ ᱵᱷᱤᱰᱤᱭᱳ ᱥᱮᱭᱟᱨ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱮᱴᱟ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱞᱮᱫ, ᱛᱚ ᱚᱱᱟ ᱵᱷᱤᱰᱤᱭᱳ ᱠᱞᱤᱯ ᱫᱚ ᱦᱩᱭᱩᱜᱚᱜ ᱠᱟᱱᱟ ᱩᱲᱤᱥᱥᱟ ᱯᱚᱱᱚᱛ ᱨᱮᱱᱟᱜ, ᱴᱷᱤᱠ ᱜᱮᱭᱟ, ᱩᱲᱤᱥᱥᱟ ᱯᱚᱱᱚᱛ ᱨᱮᱱᱟᱜ ᱵᱟᱨᱩᱰᱤ ᱟᱹᱛᱩ ᱨᱮᱱᱟᱜ, ᱴᱷᱤᱠ ᱜᱮᱭᱟ᱾ ᱟᱨ ᱩᱱᱤ ᱡᱟᱦᱟᱸᱭ ᱠᱚᱲᱟ ᱜᱤᱫᱽᱨᱟᱹ ᱠᱚ ᱥᱟᱵ ᱠᱮᱫᱮᱭᱟ ᱚᱸᱰᱮ, ᱩᱱᱤ ᱠᱚᱲᱟ ᱜᱤᱫᱽᱨᱟᱹ ᱧᱩᱛᱩᱢ ᱫᱚ ᱦᱩᱭᱩᱜ ᱠᱟᱱᱟ ᱤᱛᱩ ᱢᱟᱨᱰᱤ, ᱴᱷᱤᱠ ᱜᱮᱭᱟ, ᱤᱛᱩ ᱢᱟᱨᱰᱤ᱾ ᱦᱮᱸ ᱜᱟᱛᱮ ᱠᱚ, ᱥᱟᱹᱨᱤᱜᱮ ᱴᱷᱤᱠ ᱜᱮᱯᱮ ᱟᱸᱡᱚᱢ ᱮᱫᱟ, ᱤᱛᱩ ᱢᱟᱨᱰᱤ ᱠᱚ ᱥᱟᱵ ᱟᱠᱟᱫᱮᱭᱟ᱾ ᱛᱚ ᱤᱛᱩ ᱢᱟᱨᱰᱤ ᱥᱟᱵ ᱯᱚᱨᱮ ᱪᱮᱫ ᱪᱮᱠᱟᱭᱮᱱ ᱛᱟᱭᱟ, ᱴᱷᱤᱠ ᱜᱮᱭᱟ, ᱚᱱᱟ ᱦᱚᱸᱵᱚᱱ ᱧᱮᱞᱟ᱾ ᱩᱱᱤ ᱵᱤᱪᱟᱹᱨ ᱨᱮᱠᱚ ᱟᱹᱜᱩᱭᱮᱫᱮᱭᱟ ᱥᱮ ᱵᱟᱝᱟ, ᱚᱱᱟ ᱦᱚᱸᱵᱚᱱ ᱧᱮᱞᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱵᱟᱹᱦᱩ ᱠᱩᱲᱤ ᱱᱚᱝᱠᱟ ᱟᱹᱰᱤ ᱵᱟᱦᱟᱞ ᱪᱟᱵᱟᱣ ᱠᱟᱱᱟ ᱠᱚ᱾ ᱫᱮᱠᱷᱛᱮ ᱫᱮᱠᱷᱛᱮ ᱛᱤᱱᱟᱹᱜ ᱜᱤᱫᱟᱹᱨ ᱯᱤᱫᱟᱹᱨ ᱡᱟᱶᱟᱭ ᱛᱟᱦᱮᱱ ᱛᱩᱞᱩᱡ ᱨᱮᱦᱚᱸ ᱵᱟᱠᱚ ᱵᱤᱭᱟ, ᱟᱨ ᱰᱟᱺᱜᱩᱣᱟᱹ ᱠᱚᱲᱟ ᱚᱱᱮ ᱚᱱᱠᱟ ᱠᱩᱰᱟᱹᱢ ᱫᱩᱣᱟᱹᱨ ᱛᱮᱠᱚ ᱟᱫᱮᱨᱮᱫ ᱠᱚᱣᱟ ᱟᱨ ᱱᱚᱝᱠᱟ ᱵᱟᱹᱲᱤᱡ ᱠᱚ ᱠᱟᱹᱢᱤᱭᱮᱫᱟ᱾ ᱛᱮᱦᱮᱧ ᱚᱸᱰᱮᱱᱟᱜ ᱵᱚᱞᱮ ᱫᱚ ᱵᱟᱝ, ᱟᱭᱢᱟ ᱟᱭᱢᱟ ᱡᱟᱭᱜᱟ ᱨᱮ ᱟᱵᱚ ᱥᱚᱢᱟᱡᱽ ᱨᱮ ᱱᱚᱝᱠᱟ ᱵᱟᱹᱲᱤᱡ ᱠᱟᱹᱢᱤ ᱤᱫᱤᱜ ᱠᱟᱱᱟ᱾ ᱟᱫᱚ ᱚᱱᱟᱛᱤᱧ ᱢᱮᱱᱟ ᱜᱟᱛᱮ ᱠᱚ, ᱡᱚᱛᱚ ᱦᱚᱲ ᱨᱮᱱ ᱵᱟᱹᱦᱩ ᱠᱩᱲᱤ ᱰᱟᱱᱴᱟᱣ ᱨᱮᱵᱚᱱ ᱫᱚᱦᱚ ᱠᱚᱢᱟ, ᱥᱟᱥᱚᱱ ᱨᱮᱵᱚᱱ ᱫᱚᱦᱚ ᱠᱚᱢᱟ, ᱠᱟᱨᱚᱱ ᱱᱚᱝᱠᱟ ᱵᱟᱹᱲᱤᱡ ᱡᱟᱛᱮ ᱟᱞᱚ ᱦᱩᱭᱩᱜ ᱢᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟ ᱵᱤᱪᱟᱹᱨ ᱨᱮ ᱡᱮᱴᱟ ᱱᱟᱦᱟᱜ ᱥᱟᱵ ᱯᱚᱨᱮ ᱨᱮ, ᱡᱮᱴᱟ ᱱᱟᱦᱟᱜ ᱥᱟᱵ ᱯᱚᱨᱮ ᱨᱮ ᱢᱤᱫᱴᱮᱡ ᱵᱤᱪᱟᱹᱨ ᱦᱩᱭᱱᱟ, ᱟᱹᱛᱩ ᱫᱩᱲᱩᱵ ᱠᱚ ᱦᱚᱦᱚ, ᱢᱟᱱᱮ ᱠᱩᱞᱦᱤ ᱫᱩᱲᱩᱵ ᱠᱚ ᱦᱚᱦᱚ ᱠᱮᱫᱟ᱾ ᱛᱚ ᱚᱱᱟ ᱵᱤᱪᱟᱹᱨ ᱨᱮ ᱛᱚ ᱩᱱᱤ ᱜᱚᱜᱚ ᱦᱚᱲ ᱪᱮᱫ ᱞᱮᱠᱟ ᱨᱟᱸᱜᱟᱜ ᱠᱟᱱᱟ ᱟᱨ ᱪᱮᱫ ᱞᱮᱠᱟ ᱛᱟᱹᱯᱤᱥᱚᱜ ᱠᱟᱱᱟ, ᱟᱨ ᱟᱹᱛᱩ ᱦᱚᱲ ᱥᱚᱸᱜᱮ ᱪᱮᱫ ᱞᱮᱠᱟᱭ ᱥᱩᱞᱩᱠᱮᱫ ᱠᱟᱱᱟ, ᱟᱨ ᱟᱹᱛᱩ ᱦᱚᱲ ᱩᱱᱤ ᱪᱮᱫ ᱠᱚ ᱢᱮᱛᱟᱭ ᱠᱟᱱᱟ, ᱛᱚ ᱚᱱᱟᱜᱮ ᱵᱚᱱ ᱧᱮᱞ ᱠᱟᱜ ᱞᱮᱜᱮ ᱵᱷᱤᱰᱤᱭᱳ ᱠᱞᱤᱯ ᱨᱮ, ᱴᱷᱤᱠ ᱜᱮᱭᱟ? ᱛᱟᱨᱯᱚᱨ ᱱᱟᱦᱟᱜ ᱜᱟᱞᱢᱟᱨᱟᱜ ᱠᱟᱱᱟ ᱵᱚᱱ ᱵᱷᱤᱰᱤᱭᱳ ᱨᱮ ᱦᱮᱡ ᱠᱟᱛᱮ᱾ ᱟᱢ ᱥᱟᱞᱟᱜ ᱨᱚᱯᱚᱲ ᱠᱟᱱᱟ, ᱪᱮᱫ ᱞᱟᱹᱜᱤᱫ ᱮᱢ ᱞᱟᱹᱭ ᱠᱮᱜᱼᱟ ᱟᱢ? ᱟᱢᱟᱜ ᱫᱚ ᱪᱮᱫ ᱪᱟᱞᱟᱜ ᱠᱷᱟᱹᱛᱤᱨ ᱡᱚᱞᱟᱣ ᱠᱮᱫ ᱢᱮᱭᱟ? ᱢᱟᱹᱨᱤᱪ ᱵᱚᱞᱚᱣᱟᱫ ᱢᱮᱭᱟ ᱥᱮ ᱪᱮᱫ? ᱧᱩᱛᱩᱢ ᱛᱟᱢ ᱫᱚ? ᱟᱹᱞᱤᱧᱟᱜ ᱧᱩᱛᱩᱢ? ᱦᱮᱸ᱾ ᱯᱤᱛᱷᱚ᱾ ᱯᱤᱛᱷᱚ ᱪᱤᱞᱤ? ᱢᱟᱨᱰᱤ᱾ ᱢᱟᱨᱰᱤ᱾ ᱚᱲᱟᱜ ᱫᱚ? ᱚᱲᱟᱜ ᱵᱟᱨᱩᱰᱤ᱾ ᱵᱟᱨᱩᱰᱤ, ᱡᱷᱟᱲᱠᱷᱚᱸᱰ ᱥᱮ ᱳᱰᱤᱥᱟ ᱜᱮ? ᱳᱰᱤᱥᱟ᱾ ᱟᱪᱪᱷᱟ᱾ ᱯᱳᱥᱴ? ᱯᱳᱥᱴ ᱫᱚ? ᱨᱟᱥᱜᱚᱵᱤᱱᱫᱯᱩᱨ᱾ ᱦᱮᱸ? ᱨᱟᱥᱜᱚᱵᱤᱱᱫᱯᱩᱨ᱾ ᱛᱷᱟᱱᱟ? ᱢᱚᱨᱰᱟ᱾ ᱢᱚᱨᱰᱟ᱾ ᱟᱪᱪᱷᱟ, ᱴᱷᱤᱠ ᱜᱮᱭᱟ᱾ ᱦᱳᱭ, ᱱᱚᱰᱮ ᱢᱟᱵᱤᱱ ᱦᱮᱡ ᱟᱠᱟᱱᱟ ᱦᱤᱞᱤ ᱦᱤᱥᱟᱹᱵ ᱦᱟᱸᱜ᱾ ᱟᱫᱚ ᱟᱹᱵᱤᱱ ᱢᱟ ᱵᱟᱲᱜᱮ ᱫᱩᱣᱟᱹᱨ ᱛᱮᱵᱤᱱ ᱦᱮᱡ ᱟᱠᱟᱱᱟ, ᱟᱹᱵᱤᱱ ᱱᱤᱡᱮ ᱠᱷᱩᱫ ᱵᱤᱱ ᱞᱟᱹᱭᱮᱫᱼᱟ ᱦᱟᱸᱜ᱾ ᱚᱠᱟ ᱥᱮᱱ ᱛᱮᱵᱤᱱ ᱦᱮᱡ ᱮᱱᱟ ᱟᱹᱵᱤᱱ? ᱫᱚᱦᱲᱟ ᱠᱟᱹᱴᱤᱡ ᱞᱟᱹᱭ ᱧᱚᱜ ᱵᱤᱱ᱾ ᱱᱚᱝᱠᱟ᱾ ᱱᱚᱜᱼᱚᱭ ᱱᱚᱣᱟ, ᱱᱚᱛᱮ ᱫᱚ ᱦᱩᱭᱩᱜ ᱠᱟᱱᱟ ᱯᱟᱹᱪᱷᱞᱟᱹ ᱥᱮᱱ ᱫᱩᱣᱟᱹᱨ, ᱟᱨ ᱦᱟᱱᱟ ᱫᱚ ᱱᱟᱜ ᱥᱟᱢᱱᱟ ᱫᱩᱣᱟᱹᱨ᱾ ᱦᱳᱭ, ᱱᱚᱛᱮ ᱠᱷᱚᱱ ᱠᱤᱱ ᱦᱮᱡ ᱟᱠᱟᱱᱟ ᱱᱟᱜ᱾ ᱟᱫᱚ ᱦᱚᱲ ᱪᱮᱫ ᱵᱚ ᱵᱷᱟᱹᱵᱤᱭᱟ, ᱚᱱᱟ ᱠᱷᱟᱹᱛᱤᱨ ᱜᱮ ᱱᱟᱜ ᱟᱹᱞᱤᱧ ᱦᱟᱸᱜ ᱱᱚᱰᱮ ᱦᱟᱸᱜ ᱞᱮ ᱠᱩᱞᱤ ᱦᱟᱸᱜ ᱞᱮ ᱫᱚᱦᱚ ᱠᱮᱫᱮᱭᱟ᱾ ᱟᱹᱰᱤ ᱟᱹᱛᱩ ᱦᱚᱲ ᱦᱚᱸ ᱢᱮᱱᱟᱜ ᱠᱚᱜᱮᱭᱟ᱾ ᱟᱫᱚ ᱚᱱᱟ ᱜᱮ ᱱᱟᱜ ᱵᱚᱱ ᱧᱮᱞᱮᱜᱼᱟ᱾ ᱟᱡ ᱢᱟᱭ ᱞᱟᱹᱭᱮᱜᱼᱟ, ᱵᱟᱝᱟ ᱱᱚᱣᱟ ᱵᱟᱠᱷᱨᱟᱭ, ᱵᱟᱝᱟ ᱤᱧ ᱫᱚ ᱦᱚᱨ ᱵᱟᱹᱧ ᱧᱟᱢ ᱞᱟᱜᱼᱟ, ᱦᱚᱨ ᱦᱟᱱᱛᱮ ᱯᱟᱨᱚᱢ ᱞᱮᱱᱟᱭ᱾ ᱟᱫᱚ ᱤᱱᱟᱹ ᱠᱤ ᱢᱮᱱᱛᱮ ᱠᱤ ᱵᱟᱲᱜᱮ ᱫᱩᱣᱟᱹᱨ ᱛᱮᱢ ᱵᱚᱞᱚᱱᱟ? ᱦᱟᱱᱛᱮ ᱥᱟᱢᱱᱟ ᱨᱮ ᱛᱚ ᱞᱟᱭᱤᱴ ᱡᱩᱞᱩᱜ ᱠᱟᱱᱟ, ᱦᱟᱸᱰᱮ ᱧᱩᱛ ᱫᱩᱣᱟᱹᱨ ᱫᱚ ᱚᱠᱟ ᱞᱮᱠᱟᱢ ᱧᱮᱧᱟᱢᱟ? ᱟᱢ ᱢᱟᱥᱮ᱾ ᱟᱹᱞᱤᱧ ᱚᱠᱟ ᱫᱩᱣᱟᱹᱨ ᱮ ᱞᱟᱹᱭᱟᱫ ᱞᱤᱧ, ᱚᱱᱟ ᱫᱩᱣᱟᱹᱨ ᱛᱮᱞᱤᱧ ᱵᱚᱞᱚᱱᱟ ᱟᱹᱞᱤᱧ ᱥᱮ᱾ ᱟᱪᱪᱷᱟ᱾ ᱟᱪᱪᱷᱟ, ᱪᱮᱫ ᱞᱮᱠᱟᱛᱮ ᱱᱟᱜ ᱞᱟᱹᱭᱟᱫ ᱵᱤᱱᱟ ᱦᱟᱸᱜ? ᱦᱳᱭ, ᱢᱤᱫ ᱫᱮᱠᱷᱟ ᱵᱟᱹᱞᱤᱧ ᱦᱮᱡ ᱞᱮᱱᱟ, ᱢᱟᱱᱮ ᱢᱤᱫ ᱫᱮᱠᱷᱟ ᱦᱮᱡ ᱯᱚᱨᱮ ᱟᱨ ᱛᱚᱵᱮ ᱫᱚ, ᱱᱤᱛᱚᱜ ᱞᱤᱧ ᱴᱷᱤᱠᱟᱹᱭᱟ᱾ ᱟᱨ ᱛᱟᱦᱚᱞᱮ ᱫᱚ ᱞᱟᱭᱤᱴ ᱢᱟ ᱡᱩᱞᱩᱜ ᱠᱟᱱᱟ, ᱚᱛᱮ ᱡᱷᱚᱛᱚ ᱠᱚ ᱞᱟᱹᱭᱮᱜᱼᱟ᱾ ᱟᱪᱪᱷᱟ, ᱵᱟᱭᱤᱠ ᱛᱮᱢ ᱦᱮᱡ ᱥᱮ ᱵᱟᱝ? ᱵᱟᱭᱤᱠ, ᱟᱹᱞᱤᱧᱟᱜ ᱵᱟᱭᱤᱠ ᱜᱮ ᱵᱟᱹᱱᱩᱜ᱾ ᱵᱟᱝᱟ, ᱦᱮᱡ ᱞᱮᱱᱟ ᱵᱤᱱ ᱥᱮ ᱵᱟᱝ? ᱟᱪᱪᱷᱟ, ᱦᱳᱭ, ᱱᱩᱭ ᱵᱮᱱ ᱧᱮᱞ ᱠᱮᱫᱟ ᱱᱚᱰᱮᱱᱤᱡ᱾ ᱦᱮᱸ, ᱱᱚᱜᱼᱚ ᱱᱚᱝᱠᱟ ᱦᱟᱸᱜ ᱤᱭᱟᱹ᱾ ᱟᱯᱮ ᱱᱟᱦᱟᱜ ᱱᱤᱦᱟᱹᱛ ᱠᱚᱢᱮᱱᱴ ᱠᱟᱛᱮ ᱞᱟᱹᱭ ᱯᱮ ᱱᱟᱜ᱾ ᱵᱟᱝᱟ, ᱡᱟᱦᱟᱸᱭ ᱥᱟᱞᱟᱜ ᱜᱮ ᱵᱤᱱ ᱦᱮᱡ᱾ ᱦᱳᱭ᱾ ᱢᱟᱱᱮ ᱡᱚᱴᱟᱣ ᱯᱚᱴᱟᱣ᱾ ᱢᱤᱫ ᱫᱮᱠᱷᱟ ᱞᱤᱧ ᱦᱮᱡ ᱞᱮᱱ ᱛᱟᱦᱮᱸ, ᱚᱱᱟ ᱯᱟᱹᱛᱭᱟᱹᱜ ᱠᱟᱱᱟ ᱞᱤᱧ, ᱠᱷᱮᱞ ᱥᱚᱢᱚᱭ ᱞᱤᱧ ᱦᱮᱡ ᱞᱮᱱᱟ᱾ ᱟᱫᱚ ᱞᱤᱧ ᱯᱟᱹᱛᱭᱟᱹᱜ ᱠᱟᱱᱟ᱾ ᱦᱳᱭ, ᱩᱱ ᱥᱚᱢᱚᱭ ᱞᱤᱧ ᱦᱮᱡ ᱞᱮᱱᱟ᱾ ᱦᱳᱭ, ᱱᱚᱣᱟ ᱫᱩᱣᱟᱹᱨ ᱛᱮᱜᱮ᱾ ᱩᱱ ᱥᱚᱢᱚᱭ ᱦᱮᱡ ᱠᱟᱛᱮ ᱦᱚᱸ ᱱᱚᱝᱠᱟ ᱛᱮᱢᱟ ᱥᱟᱢᱱᱟ ᱛᱮᱢᱟ᱾ ᱵᱟᱝᱟ, ᱫᱩᱣᱟᱹᱨ ᱫᱚ᱾ ᱦᱳᱭ ᱛᱚ᱾ ᱫᱩᱣᱟᱹᱨ ᱫᱚᱵᱤᱱ ᱧᱮᱞ ᱞᱟᱜ ᱛᱟᱦᱮᱸᱱ ᱥᱮ ᱵᱟᱝ? ᱟᱹᱵᱤᱱ ᱜᱮ ᱱᱤᱡᱮ ᱞᱟᱹᱭ ᱵᱤᱱ ᱡᱮ ᱵᱟᱲᱜᱮ ᱫᱩᱣᱟᱹᱨ ᱛᱮᱵᱤᱱ ᱦᱤᱡᱩᱜᱼᱟ ᱢᱤᱫᱴᱟᱝ ᱦᱤᱞᱤᱭᱟ ᱴᱷᱮᱱ, ᱦᱚᱲ ᱪᱮᱫ ᱠᱚ ᱵᱷᱟᱹᱵᱤ ᱵᱤᱱᱟ? ᱠᱷᱟᱨᱟᱯ ᱠᱚ ᱵᱷᱟᱹᱵᱤᱭᱟ᱾ ᱦᱳᱭ, ᱚᱱᱟᱜᱮ ᱟᱞᱮ ᱵᱷᱟᱹᱵᱤ ᱠᱟᱛᱮ ᱦᱟᱸᱜ ᱱᱚᱝᱠᱟ ᱫᱚᱞᱮ ᱡᱟᱢᱟ ᱟᱠᱟᱱᱟ᱾ ᱦᱩᱭᱱᱟ ᱥᱮ? ᱟᱢᱟᱜ ᱫᱚ ᱥᱮᱪᱮᱫ ᱥᱚᱨ ᱵᱟᱝ ᱡᱩᱞᱩᱜ ᱠᱟᱱ ᱛᱟᱦᱮᱸ ᱫᱚ᱾ ᱛᱤᱥ ᱦᱚᱸ ᱵᱟᱝ ᱡᱩᱞᱩᱜ ᱠᱟᱱ ᱛᱟᱦᱮᱸ᱾ ᱟᱨ ᱛᱚᱵᱮ ᱞᱟᱹᱭ ᱫᱚ᱾ ᱟᱢ ᱫᱚ ᱢᱟ ᱴᱷᱮᱱ᱾ ᱦᱳᱭ ᱛᱚ᱾ ᱤᱧ ᱢᱮᱱᱟ ᱵᱟᱭ ᱦᱮᱡ ᱫᱟᱲᱮᱭᱟᱜᱼᱟ, ᱤᱭᱟᱹ, ᱛᱟᱦᱮᱱ ᱠᱟᱱᱟ᱾ ᱟᱨᱮ, ᱟᱢ ᱫᱚ ᱪᱮᱫ ᱞᱮᱠᱟᱨᱮᱢ ᱵᱟᱲᱟᱭ ᱠᱮᱜᱼᱟ ᱵᱟᱭ ᱦᱮᱡ ᱫᱟᱲᱮᱭᱟᱜᱼᱟ ᱢᱮᱱᱛᱮ? ᱵᱚᱸᱜᱟᱭ ᱪᱟᱞᱟᱜ ᱠᱟᱱ ᱫᱚᱭ᱾ ᱵᱚᱸᱜᱟ ᱟᱡ ᱮ ᱞᱟᱹᱭᱟ, ᱟᱡ ᱪᱟᱞᱟᱜ ᱵᱚᱸᱜᱟ ᱟᱡ ᱪᱟᱞᱟᱜ᱾ ᱵᱚᱸᱜᱟ ᱵᱟᱲᱟ ᱪᱟᱵᱟ ᱟᱠᱟᱱᱟ, ᱟᱡ ᱞᱟᱹᱭᱟ, ᱟᱡ᱾ ᱟᱡ ᱪᱟᱞᱟᱜ ᱨᱚᱯᱚᱲ ᱠᱟᱱ ᱛᱟᱦᱮᱸ᱾ ᱩᱱᱤ ᱦᱩᱭᱩᱜ ᱠᱟᱱᱟ ᱠᱚᱲᱟ᱾ ᱟᱹᱵᱤᱱ ᱵᱤᱱ ᱜᱤᱛᱤᱡ ᱟᱠᱟᱱ ᱛᱟᱦᱮᱸᱫ, ᱧᱮᱞ ᱟᱠᱟᱫ ᱵᱤᱱᱟ ᱠᱚ᱾ ᱛᱟᱨᱯᱚᱨᱮ ᱟᱞᱮ ᱠᱚ ᱞᱟᱹᱭ ᱟᱠᱟᱫ ᱞᱮᱭᱟ, ᱟᱞᱮ ᱪᱟᱞᱟᱜ, ᱟᱹᱵᱤᱱ ᱫᱚᱵᱤᱱ ᱜᱤᱛᱤᱡ ᱠᱚᱜ ᱜᱮᱭᱟ᱾ ᱵᱟᱝ᱾ ᱤᱱ ᱥᱚᱢᱚᱭ ᱫᱚ, ᱤᱱ ᱥᱚᱢᱚᱭ ᱠᱟᱛᱷᱟ ᱞᱟᱹᱭ ᱢᱮ᱾ ᱟᱞᱚᱢ ᱢᱮᱱᱟ᱾ ᱵᱩᱡᱷᱟᱹᱣ, ᱟᱢ ᱞᱟᱹᱭ ᱢᱮ, ᱥᱚᱢᱚᱭ ᱠᱟᱛᱷᱟ ᱞᱟᱹᱭ ᱢᱮ᱾ ᱵᱟᱢ ᱫᱮᱠᱷᱟᱣᱟ᱾ ᱦᱟᱴ, ᱫᱩᱲᱩᱵ ᱢᱮ, ᱫᱩᱲᱩᱵ ᱢᱮ᱾ ᱭᱟ, ᱦᱟᱹᱢᱵᱩᱜ ᱨᱮᱜᱮ ᱥᱟᱵ ᱠᱮᱭᱟ ᱛᱚ ᱦᱩᱱᱟᱹᱝ᱾ ᱛᱚᱞ ᱞᱟᱴᱷᱟ ᱦᱟᱹᱢᱵᱩᱜ ᱨᱮᱜᱮ᱾ ᱦᱮᱸ, ᱦᱟᱹᱱᱤ ᱞᱟᱹᱭᱮᱜᱼᱟ ᱫᱟᱠᱟ ᱡᱚᱢ ᱥᱚᱢᱚᱭ ᱜᱮ, ᱡᱚᱢ ᱥᱚᱢᱚᱭ ᱥᱟᱵ ᱦᱩᱭᱩᱜᱼᱟ᱾ ᱚᱱᱟ ᱟᱹᱨᱩᱵ ᱯᱷᱟᱨᱪᱟ ᱠᱟᱛᱮ ᱫᱚ ᱵᱟᱭ ᱜᱟᱱᱚᱜᱼᱟ᱾ ᱟᱡᱟᱜ ᱢᱮᱱ ᱫᱚ ᱡᱚᱢ ᱥᱚᱢᱚᱭ ᱜᱮᱯᱮ ᱥᱟᱵ ᱠᱤᱫᱤᱧ ᱠᱷᱟᱱ ᱜᱟᱱ ᱠᱚᱜᱼᱟ᱾ ᱡᱚᱢ ᱫᱚ ᱢᱤᱫ ᱵᱟᱨ ᱧᱤᱫᱟᱹ ᱫᱚ ᱚᱱᱟ ᱫᱚ ᱚᱠᱚᱭ ᱥᱤᱢ ᱨᱟᱜ ᱥᱮ ᱥᱮᱛᱟᱜ ᱨᱮ᱾ ᱤᱱ ᱦᱤᱞᱳᱜ ᱜᱮ ᱟᱵᱚ ᱰᱩᱝᱨᱤᱰᱤ ᱨᱮᱵᱚᱱ ᱜᱟᱞᱢᱟᱨᱟᱣ ᱠᱮᱫᱟ᱾ ᱟᱯᱮ ᱠᱚ ᱚᱲᱟᱜ ᱦᱚᱲ ᱞᱮ ᱜᱟᱞᱢᱟᱨᱟᱣ ᱠᱮᱫᱟ᱾ ᱦᱳᱭ᱾ ᱟᱪᱪᱷᱟ, ᱤᱱ ᱦᱤᱞᱳᱜ ᱪᱮᱫ ᱠᱚ ᱞᱟᱹᱭ ᱠᱮᱫᱟ? ᱤᱧ ᱞᱟᱹᱭ ᱠᱮᱫᱟ, ᱤᱧ ᱫᱚ ᱵᱷᱤᱰᱤᱭᱳ ᱜᱚᱴᱟ ᱵᱷᱟᱭᱨᱟᱞ ᱠᱷᱟᱹᱛᱤᱨ ᱛᱮᱜᱮ ᱤᱧ ᱫᱚ ᱦᱚᱧ ᱞᱟᱹᱭ ᱠᱮᱫᱟ, ᱠᱤᱱᱛᱩ ᱤᱧ ᱫᱚ ᱦᱚᱸ ᱫᱚ ᱵᱟᱹᱧ ᱠᱟᱹᱢᱤ ᱠᱟᱫᱟ᱾ ᱱᱚᱣᱟ ᱠᱟᱛᱷᱟ ᱫᱚ ᱴᱷᱤᱠ᱾ ᱟᱹᱵᱤᱱ ᱛᱚᱵᱮ ᱥᱟᱠᱚᱢ ᱫᱚ ᱪᱮᱫᱟᱜ ᱵᱤᱱ ᱛᱩᱫ ᱠᱮᱜᱼᱟ? ᱱᱚᱣᱟ ᱥᱟᱠᱚᱢ ᱫᱚ ᱪᱮᱫᱟᱜ ᱛᱚᱵᱮ ᱵᱷᱟᱭᱨᱟᱞ ᱮᱱᱟ ᱩᱱ ᱡᱚᱠᱷᱚᱱ? ᱥᱟᱠᱚᱢ ᱫᱚ ᱵᱷᱟᱭᱨᱟᱞ ᱪᱟᱵᱟᱭᱮᱱ ᱫᱚ ᱩᱱ ᱡᱚᱠᱷᱚᱱ᱾ ᱦᱮᱸ? ᱥᱟᱠᱚᱢ ᱦᱚᱸ ᱵᱟᱭ ᱛᱟᱦᱮᱸ ᱠᱟᱱᱟ, ᱥᱟᱹᱲᱤ ᱦᱚᱸ ᱵᱟᱭ ᱛᱟᱦᱮᱸ ᱠᱟᱱᱟ᱾ ᱤᱧ ᱫᱚ ᱵᱷᱟᱭᱨᱟᱞ ᱠᱟᱛᱷᱟ ᱠᱚ ᱯᱟᱹᱛᱭᱟᱹᱜᱼᱟ ᱥᱮ ᱤᱧᱟᱹᱜ ᱠᱟᱛᱷᱟ ᱠᱚ ᱯᱟᱹᱛᱭᱟᱹᱜᱼᱟ? ᱟᱸᱡᱚᱢ ᱵᱤᱱ, ᱟᱹᱵᱤᱱ ᱢᱟ ᱚᱸᱰᱮ ᱥᱚᱨᱟᱥᱚᱨᱤ ᱟᱹᱵᱤᱱᱟᱜ ᱡᱩᱫᱤ ᱫᱳᱥ ᱵᱟᱝ ᱠᱟᱱᱟ, ᱟᱹᱵᱤᱱ ᱡᱩᱫᱤ ᱥᱮᱸᱜᱮᱞ ᱵᱟᱹᱵᱤᱱ ᱞᱮᱵᱮᱫ ᱟᱠᱟᱫᱼᱟ, ᱟᱹᱵᱤᱱ ᱵᱚᱛᱚᱨ ᱦᱚᱲ ᱵᱟᱹᱵᱤᱱ ᱵᱟᱝ ᱠᱟᱱᱟ᱾ ᱵᱟᱝ, ᱵᱚᱛᱚᱨ ᱦᱚᱲ ᱵᱟᱝ ᱠᱟᱱᱟᱞᱤᱧ᱾ ᱟᱹᱞᱤᱧ ᱪᱮᱫ ᱞᱤᱧ ᱢᱮᱱ ᱠᱮᱫᱟ? ᱤᱧᱟᱹᱜ ᱠᱟᱛᱷᱟ ᱠᱚ ᱯᱟᱹᱛᱭᱟᱹᱜᱼᱟ ᱥᱮ ᱵᱷᱟᱭᱨᱟᱞ ᱠᱟᱛᱷᱟ ᱠᱚ ᱯᱟᱹᱛᱭᱟᱹᱜᱼᱟ? ᱤᱱ ᱦᱤᱞᱳᱜ ᱡᱩᱫᱤ ᱢᱩᱠᱷᱮ ᱢᱩᱠᱷᱮ ᱪᱮᱫᱟᱜ ᱵᱟᱹᱵᱤᱱ ᱡᱚᱵᱟᱵ ᱞᱮᱫᱼᱟ ᱡᱮ ᱱᱚᱜᱼᱚᱭ ᱱᱤᱛᱚᱜ ᱪᱮᱫ ᱞᱮᱠᱟ ᱵᱤᱱ ᱞᱟᱹᱭᱮᱫᱼᱟ, ᱚᱱᱠᱟ ᱪᱮᱫᱟᱜ ᱵᱟᱹᱵᱤᱱ ᱡᱚᱵᱟᱵ ᱞᱮᱫᱼᱟ ᱡᱮ ᱤᱧ ᱫᱚ ᱱᱚᱣᱟ ᱥᱮᱸᱜᱮᱞ ᱫᱚ ᱵᱟᱹᱧ ᱞᱮᱵᱮᱫ ᱟᱠᱟᱫᱼᱟ, ᱵᱟᱹᱧ ᱯᱟᱹᱛᱭᱟᱹᱜ ᱜᱮᱭᱟ? ᱤᱧ ᱫᱚ ᱪᱮᱫ ᱤᱧ ᱞᱟᱹᱭ ᱠᱮᱫᱟ? ᱚᱱᱟ ᱵᱷᱟᱭᱨᱟᱞ ᱠᱟᱛᱷᱟ ᱠᱚ ᱯᱟᱹᱛᱭᱟᱹᱜᱼᱟ, ᱜᱚᱴᱟ ᱱᱤᱛᱚᱜ ᱡᱟᱦᱟᱸ ᱛᱤᱱᱟᱹᱜ ᱞᱟᱹᱭ ᱨᱮᱦᱚᱸ ᱵᱟᱠᱚ ᱯᱟᱹᱛᱭᱟᱹᱜᱼᱟ᱾ ᱚᱱᱟ ᱛᱚᱵᱮ ᱱᱤᱛᱚᱜ ᱦᱚᱸ ᱚᱱᱟᱜᱮ ᱯᱟᱹᱛᱭᱟᱹᱜ ᱢᱮ᱾ ᱪᱮᱫᱟᱜ ᱮᱢ ᱞᱟᱹᱭᱮᱜᱼᱟ ᱛᱚᱵᱮ? ᱱᱤᱛᱚᱜ ᱦᱚᱸ ᱛᱚᱵᱮ ᱚᱱᱟᱜᱮ ᱯᱟᱹᱛᱭᱟᱹᱜ ᱢᱮ᱾ ᱱᱤᱛᱚᱜ ᱪᱮᱫᱟᱜ ᱮᱢ ᱞᱟᱹᱭᱮᱜᱼᱟ? ᱱᱤᱛᱚᱜ ᱦᱚᱸ ᱵᱷᱟᱭᱨᱟᱞᱟᱜ ᱜᱮ ᱯᱟᱹᱛᱭᱟᱹᱜ ᱢᱮ᱾ ᱟᱢᱟᱜ ᱥᱟᱹᱠᱷᱤ ᱢᱟ ᱞᱟᱹᱭᱮᱜᱼᱟ, ᱛᱤᱨᱮ ᱞᱟᱹᱭ ᱟᱠᱟᱫ ᱟᱨ ᱪᱮᱫ ᱞᱮ ᱯᱟᱹᱛᱭᱟᱹᱜᱼᱟ ᱟᱞᱮ ᱫᱚ? ᱟᱨ ᱡᱩᱫᱤ ᱟᱢ ᱵᱷᱩᱞ ᱵᱟᱢ ᱠᱟᱹᱢᱤ ᱟᱠᱟᱫ, ᱵᱟᱲᱜᱮ ᱫᱩᱣᱟᱹᱨ ᱛᱮᱫᱚ ᱪᱮᱫᱟᱜ ᱮᱢ ᱠᱷᱟᱹᱲᱮᱫ ᱠᱚᱣᱟ? ᱵᱟᱲᱜᱮ ᱫᱩᱣᱟᱹᱨ ᱛᱤᱧ ᱵᱚᱞᱚ ᱠᱮᱫᱮᱭᱟ᱾ ᱟᱨ ᱰᱟᱝᱨᱟ ᱜᱟᱹᱰᱤ ᱠᱷᱟᱹᱞᱤ ᱟᱢᱟᱜ ᱠᱟᱛᱷᱟ ᱛᱮᱜᱮ ᱵᱟᱲᱜᱮ ᱫᱩᱣᱟᱹᱨ ᱛᱮ ᱵᱟᱲᱜᱮ ᱛᱚ ᱭᱟᱨ ᱜᱟᱛᱮ ᱠᱚ, ᱵᱷᱤᱰᱤᱭᱳ ᱠᱞᱤᱯ ᱯᱷᱟᱭᱱᱟᱞᱤ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱨᱮ ᱪᱮᱫ ᱮ ᱢᱮᱱᱫᱟ, ᱩᱱᱤ ᱦᱚᱲ ᱪᱮᱫ ᱞᱮᱠᱟ ᱨᱟᱸᱜᱟᱜ ᱠᱟᱱᱟ ᱟᱨ ᱛᱤᱱᱟᱹᱜ ᱪᱷᱟᱸᱭ ᱪᱷᱟᱸᱭᱮᱫ ᱠᱚᱣᱟ, ᱛᱤᱱᱟᱹᱜ ᱟᱡ ᱜᱮ ᱩᱞᱴᱟᱹᱣ ᱛᱮ ᱨᱟᱸᱜᱟᱜ ᱠᱟᱱᱟ, ᱟᱡ ᱜᱮ ᱵᱟᱹᱲᱤᱡ ᱠᱮᱜᱼᱟ, ᱚᱛᱷᱚᱪᱚ ᱟᱡ ᱵᱟᱹᱲᱤᱡ ᱵᱟᱭ ᱥᱤᱠᱟᱹᱨᱚᱜ ᱠᱟᱱᱟ, ᱩᱞᱴᱟᱹᱣ ᱛᱮ ᱟᱡ ᱜᱮ ᱨᱟᱸᱜᱟᱜ ᱠᱟᱱᱟ᱾ ᱟᱨ ᱩᱱᱤ ᱟᱡ ᱨᱮᱱ ᱡᱟᱶᱟᱭ ᱵᱟᱵᱟ ᱦᱚᱲ ᱚᱠᱚᱭᱴᱟᱜ ᱢᱮᱱᱟᱭᱟ, ᱵᱟᱵᱟ ᱦᱚᱲ ᱢᱟ ᱫᱚᱦᱚ ᱢᱟ ᱵᱟᱭ ᱨᱮᱵᱮᱱᱚᱜ ᱠᱟᱱᱟ, ᱛᱚᱵᱮ ᱟᱛᱳ ᱦᱚᱲ ᱠᱚ ᱚᱱᱟ ᱠᱚ ᱢᱮᱛᱟᱭ ᱠᱟᱱᱟ ᱡᱮ ᱵᱚᱞᱮ ᱫᱚᱦᱚᱭ ᱛᱮᱜᱮ ᱞᱟᱜᱟᱣ ᱢᱟ, ᱠᱟᱨᱚᱱ ᱩᱱᱤ ᱵᱟᱵᱟ ᱦᱚᱲ ᱠᱟᱨᱚᱱ ᱛᱮᱜᱮ ᱱᱩᱭ ᱠᱚᱲᱟ ᱫᱚ ᱵᱚᱞᱚ ᱨᱮᱱᱟᱜ ᱥᱩᱡᱳᱜᱽ ᱮ ᱧᱟᱢ ᱞᱮᱫᱟ, ᱴᱷᱤᱠ ᱜᱮᱭᱟ᱾ ᱛᱚ ᱚᱱᱟ ᱠᱟᱨᱚᱱ ᱛᱮ ᱩᱱᱤ ᱠᱚ ᱢᱮᱛᱟᱭ ᱠᱟᱱᱟ, ᱟᱢ ᱫᱚᱦᱚ ᱛᱮᱜᱮ ᱞᱟᱜᱟᱣ ᱢᱟ ᱵᱟᱹᱵᱩ, ᱠᱟᱨᱚᱱ ᱪᱮᱫᱟᱜ ᱥᱮ ᱠᱟᱛᱷᱟᱢ ᱪᱩᱠᱩ ᱞᱮᱫᱟ ᱟᱭᱢᱟ᱾ ᱟᱫᱚ ᱚᱱᱟ ᱛᱮᱜᱮᱧ ᱢᱮᱱᱟ ᱜᱟᱛᱮ ᱠᱚ, ᱡᱟᱦᱟᱱᱟᱜ ᱡᱩᱫᱤ ᱵᱟᱹᱦᱩ ᱠᱩᱲᱤ ᱟᱨ ᱟᱯᱮ ᱠᱚᱣᱟᱜ ᱛᱟᱞᱟᱨᱮ ᱡᱩᱫᱤ ᱡᱟᱦᱟᱱ ᱡᱩᱫᱤ ᱚᱱᱠᱟ ᱠᱟᱛᱷᱟ ᱛᱟᱦᱮᱱ ᱠᱷᱟᱡ, ᱛᱚ ᱟᱛᱳ ᱦᱚᱲ ᱠᱚᱴᱷᱮᱱ ᱫᱚ ᱩᱱᱟᱹᱜ ᱜᱟᱱ ᱪᱩᱠᱩ ᱫᱚ, ᱢᱟᱱᱮ, ᱵᱩᱡᱷᱟᱹᱣ ᱠᱟᱛᱮ ᱫᱮᱠᱷᱮ ᱥᱩᱱᱮ, ᱚᱱᱟ ᱫᱚ ᱮᱢᱚᱱ ᱮᱢᱚᱱ ᱠᱟᱛᱷᱟ ᱦᱚᱸ ᱛᱟᱦᱮᱸ ᱫᱟᱲᱮᱭᱟᱜᱼᱟ, ᱟᱛᱳ ᱦᱚᱲ ᱴᱷᱮᱱ ᱞᱟᱹᱭ ᱫᱚ ᱡᱟᱹᱨᱩᱲ ᱜᱮᱭᱟ᱾ ᱛᱚ ᱩᱱᱤ ᱠᱚᱲᱟ ᱚᱱᱠᱟᱱ ᱠᱟᱛᱷᱟ ᱜᱮ ᱠᱤᱱᱛᱩ ᱪᱩᱠᱩ ᱫᱚᱦᱚ ᱞᱮᱫᱟᱭ, ᱪᱷᱟᱯᱟᱣ ᱫᱚᱦᱚ ᱞᱮᱫᱟᱭ, ᱚᱱᱟ ᱠᱟᱨᱚᱱ ᱛᱮ ᱩᱱᱤ ᱠᱚᱲᱟ ᱠᱤᱱᱛᱩ ᱯᱷᱟᱥᱟᱣ ᱮᱱᱟ, ᱩᱱᱤ ᱠᱚᱲᱟ ᱵᱟᱭ ᱫᱟᱲᱮ ᱞᱮᱱᱟ ᱞᱟᱹᱲᱦᱟᱹᱭ ᱨᱮ, ᱠᱮᱥ ᱨᱮ, ᱴᱷᱤᱠ ᱜᱮᱭᱟ᱾ ᱟᱛᱳ ᱫᱩᱲᱩᱵ ᱨᱮ ᱩᱱᱤ ᱦᱟᱨᱟᱣ ᱮᱱᱟ, ᱴᱷᱤᱠ ᱜᱮᱭᱟ᱾ ᱟᱨ ᱩᱱᱤ ᱤᱛᱩ ᱢᱟᱨᱰᱤ ᱡᱟᱦᱟᱸᱭ ᱠᱚᱲᱟ ᱜᱤᱫᱽᱨᱟᱹ ᱵᱚᱱ ᱧᱮᱞ ᱞᱮᱫᱮᱭᱟ, ᱩᱱᱤ ᱢᱟ ᱵᱚᱭᱦᱟ ᱢᱮᱱᱛᱮ ᱩᱱᱤ ᱠᱚ ᱢᱟᱱᱟᱣ ᱮᱫᱮ ᱠᱟᱱ ᱛᱟᱦᱮᱱᱟ᱾ ᱛᱚᱵᱮ ᱩᱱᱤ ᱵᱚᱭᱦᱟ ᱫᱚ ᱚᱠᱟ ᱥᱮᱫ ᱠᱮᱫᱮᱭᱟ ᱠᱚ, ᱚᱱᱟ ᱫᱚ ᱵᱟᱹᱧ ᱵᱟᱲᱟᱭᱟ ᱱᱟᱦᱟᱜ᱾ ᱩᱱᱤ ᱫᱚ ᱵᱟᱝ ᱫᱚᱠᱚ ᱠᱩᱞ ᱠᱟᱫᱮ, ᱵᱟᱝ ᱫᱚ ᱚᱠᱟ ᱥᱮᱫ ᱠᱚ ᱤᱫᱤ ᱠᱮᱫᱮ, ᱚᱱᱟ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱩᱱᱤ ᱠᱚᱲᱟ ᱚᱠᱚᱭᱴᱟᱜ ᱢᱮᱱᱟᱭᱟ, ᱩᱱᱤ ᱵᱟᱹᱦᱩ ᱠᱩᱲᱤ ᱚᱠᱚᱭᱴᱟᱜ ᱨᱟᱸᱜᱟᱜ ᱠᱟᱱᱟ, ᱩᱱᱤ ᱵᱟᱹᱦᱩ ᱠᱩᱲᱤ ᱨᱮᱱ ᱡᱮᱴᱟ ᱡᱟᱶᱟᱭ ᱠᱚᱲᱟ ᱢᱮᱱᱟᱭᱟ, ᱡᱮᱴᱟ ᱵᱟᱵᱟ ᱦᱚᱲ, ᱴᱷᱤᱠ ᱜᱮᱭᱟ, ᱩᱱᱤ ᱵᱟᱵᱟ ᱦᱚᱲ ᱜᱮ ᱱᱚᱣᱟ ᱵᱷᱩᱞ ᱠᱟᱨᱚᱱ ᱛᱮᱜᱮ ᱱᱚᱝᱠᱟ ᱫᱚ ᱦᱩᱭ ᱞᱮᱱᱟ᱾ ᱟᱫᱚ ᱚᱱᱟᱜᱤᱧ ᱢᱮᱱᱟ, ᱵᱟᱹᱦᱩ ᱠᱩᱲᱤ ᱥᱟᱵᱫᱷᱟᱱ ᱨᱮᱯᱮ ᱫᱚᱦᱚ ᱠᱚᱣᱟ ᱟᱨ ᱰᱟᱱᱴᱟ ᱨᱮᱯᱮ ᱫᱚᱦᱚ ᱠᱚᱣᱟ ᱟᱨ ᱟᱯᱱᱟᱨ ᱵᱚᱜᱚᱞ ᱨᱮᱯᱮ ᱫᱚᱦᱚ ᱠᱚᱣᱟ, ᱠᱟᱨᱚᱱ ᱪᱮᱫᱟᱜ ᱥᱮ ᱱᱚᱝᱠᱟ ᱵᱟᱨᱦᱮ ᱠᱚ ᱛᱟᱲᱟᱢᱮᱜᱼᱟ ᱟᱨ ᱫᱮᱠᱷᱮ ᱥᱩᱱᱮ ᱦᱚᱲ ᱥᱚᱸᱜᱮ ᱵᱚᱱ ᱜᱟᱛᱮᱜᱼᱟ, ᱟᱹᱣᱲᱤ ᱥᱟᱹᱣᱲᱤ ᱦᱚᱲ ᱥᱚᱸᱜᱮ ᱵᱟᱵᱚᱱ ᱜᱟᱛᱮᱜᱼᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱟᱯᱮᱭᱟᱜ ᱚᱯᱤᱱᱤᱭᱚᱱ ᱪᱮᱫ ᱠᱟᱱᱟ ᱱᱚᱣᱟ ᱵᱷᱤᱰᱤᱭᱳ ᱧᱮᱞ ᱠᱟᱛᱮ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱤᱱᱟᱹ ᱜᱮᱵᱚᱱ ᱜᱟᱞᱢᱟᱨᱟᱜᱼᱟ, ᱠᱟᱨᱚᱱ ᱵᱷᱤᱰᱤᱭᱳ ᱡᱤᱞᱤᱧᱚᱜ ᱠᱟᱱᱟ ᱟᱨ ᱡᱤᱞᱤᱧ ᱞᱮᱱᱠᱷᱟᱱ ᱱᱟᱦᱟᱜ ᱵᱟᱵᱚᱱ ᱧᱮᱞᱟ ᱟᱨ, ᱴᱷᱤᱠ ᱜᱮᱭᱟ, ᱟᱹᱲᱤᱥᱚᱜᱼᱟ ᱵᱚᱱ᱾ ᱛᱚ ᱚᱱᱟᱛᱤᱧ ᱢᱮᱱᱟ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾